ᱛᱤᱱ ᱵᱷᱳᱨ ᱟᱞᱮᱭᱟᱜ ᱫᱟᱹᱵᱤ ᱵᱟᱝ ᱯᱩᱨᱩᱱᱚᱜᱼᱟ, ᱩᱱ ᱵᱷᱳᱨ ᱫᱚ ᱟᱞᱮᱭᱟᱜ ᱦᱩᱞᱥᱟᱹᱭ, ᱦᱩᱞᱜᱟᱹᱨ ᱟᱨ ᱦᱟᱝᱠᱟᱣ ᱫᱚᱢᱠᱟᱣ ᱡᱟᱸᱜᱮ ᱫᱟᱨᱟᱢ ᱫᱚ ᱱᱚᱝᱠᱟ ᱜᱮ ᱛᱚᱸᱜᱮ ᱛᱟᱦᱮᱸ ᱠᱚᱜᱼᱟ᱾ ᱫᱩᱠ ᱨᱮᱭᱟᱜ ᱠᱟᱛᱷᱟ ᱫᱚ ᱱᱚᱣᱟ ᱠᱟᱱᱟ, ᱥᱴᱟᱭᱯᱮᱱᱰ ᱴᱟᱠᱟ ᱵᱟᱲᱦᱟᱣ ᱞᱟᱹᱜᱤᱫ ᱛᱮ ᱳᱰᱤᱥᱟ ᱯᱚᱱᱚᱛ ᱥᱚᱨᱠᱟᱨ ᱱᱤᱛ ᱫᱷᱟᱹᱵᱤᱡ ᱵᱟᱭ ᱨᱮᱵᱮᱱ ᱟᱠᱟᱱᱟ᱾ ᱥᱴᱟᱭᱯᱮᱱᱰ ᱧᱟᱢᱚᱜ ᱨᱮ ST SC ᱯᱟᱹᱴᱷᱩᱣᱟᱹ ᱠᱚ ᱡᱟᱦᱟᱸ ᱮᱴᱠᱮᱴᱚᱬᱮ ᱨᱮᱠᱚ ᱧᱩᱨᱩᱜ ᱠᱟᱱ ᱛᱟᱦᱮᱸ ᱫᱚ, ᱚᱱᱟ ᱤᱫᱤ ᱠᱟᱛᱮ ᱟᱹᱰᱤ ᱜᱟᱱ ᱫᱟᱹᱵᱤ ᱟᱱᱫᱳᱞᱚᱱ ᱠᱟᱞᱠᱟᱞᱟᱣ ᱛᱟᱭᱚᱢ ᱯᱨᱟᱭᱵᱷᱮᱴ ᱠᱚᱞᱮᱡᱽ ᱠᱚᱨᱮ ᱠᱚ ᱚᱞᱚᱜ ᱠᱟᱱ ᱯᱟᱹᱴᱷᱩᱣᱟᱹ ᱠᱚ ᱚᱱᱞᱟᱭᱤᱱ ᱛᱮ ᱮᱯᱞᱟᱭ ᱵᱟᱠᱷᱨᱟ ᱫᱟᱣ ᱧᱟᱢ ᱥᱟᱶᱛᱮ ᱚᱱᱞᱟᱭᱤᱱ ᱮᱯᱞᱟᱭ ᱨᱮᱱᱟᱜ ᱢᱩᱪᱟᱹᱫ ᱢᱟᱦᱟ ᱠᱚ ᱪᱚᱞᱦᱟᱣ ᱟᱠᱟᱫᱟ᱾ ᱢᱮᱱᱠᱷᱟᱱ ᱫᱩᱠ ᱨᱮᱭᱟᱜ ᱠᱟᱛᱷᱟ ᱫᱚ ᱱᱚᱣᱟ ᱠᱟᱱᱟ, ᱥᱴᱟᱭᱯᱮᱱᱰ ᱴᱟᱠᱟ ᱵᱟᱲᱦᱟᱣ ᱞᱟᱹᱜᱤᱫ ᱛᱮ ᱳᱰᱤᱥᱟ ᱯᱚᱱᱚᱛ ᱥᱚᱨᱠᱟᱨ ᱱᱤᱛ ᱫᱷᱟᱹᱵᱤᱡ ᱵᱟᱭ ᱨᱮᱵᱮᱱ ᱟᱠᱟᱱᱟ᱾ ᱢᱟᱲᱟᱝ ᱫᱚ ᱞᱮᱠᱷᱟ ᱞᱮᱠᱷᱟ ᱛᱤᱱᱟᱹᱜ ᱜᱟᱱ ᱜᱚᱨᱢᱮᱱᱴ ᱠᱚᱞᱮᱡᱽ ᱠᱚᱨᱮ ᱥᱴᱟᱭᱯᱮᱱᱰ ᱯᱷᱚᱨᱢ ᱚᱱᱞᱟᱭᱤᱱ ᱛᱮ ᱫᱟᱠᱷᱚᱞ ᱵᱟᱠᱷᱨᱟ ᱥᱩᱵᱤᱫᱷᱟ ᱛᱟᱦᱮᱸ ᱠᱟᱱᱟ, ᱡᱟᱦᱟᱸ ᱠᱷᱟᱹᱛᱤᱨ ᱯᱨᱟᱭᱵᱷᱮᱴ ᱠᱚᱞᱮᱡᱽ ᱠᱚᱨᱮᱱ ᱯᱟᱹᱴᱷᱩᱣᱟᱹ ᱠᱚ ᱟᱹᱰᱤ ᱮᱴᱠᱮᱴᱚᱬᱮ ᱨᱮᱠᱚ ᱧᱩᱨᱩᱜ ᱠᱟᱱ ᱛᱟᱦᱮᱸ ᱫᱚ᱾ ᱚᱱᱟᱛᱮ ᱟᱹᱫᱤᱵᱟᱹᱥᱤ ᱯᱟᱹᱴᱷᱩᱣᱟᱹ ᱠᱚᱣᱟᱜ ᱦᱚᱠ ᱟᱨ ᱚᱫᱷᱤᱠᱟᱨ ᱞᱟᱹᱜᱤᱫ ᱛᱮ ᱢᱟᱨᱤᱥᱟ ᱜᱟᱶᱛᱟ ᱯᱟᱥᱴᱟ ᱥᱮᱫ ᱠᱷᱚᱱ ᱰᱤᱥᱮᱢᱵᱚᱨ 29 ᱛᱟᱹᱨᱤᱠᱷ ᱦᱤᱞᱳᱜ ᱢᱚᱭᱩᱨᱵᱷᱚᱸᱡᱽ ᱨᱮᱱᱟᱜ ᱥᱟᱱᱟᱢ ᱠᱚᱞᱮᱡᱽ ᱢᱤᱫ ᱫᱤᱱ ᱛᱮ ᱚᱱᱤᱨᱫᱤᱥᱴᱚ ᱠᱟᱞ ᱫᱷᱟᱹᱵᱤᱡ ᱵᱚᱱᱫ ᱨᱮᱱᱟᱜ ᱰᱟᱠᱚᱨᱟ ᱮᱢ ᱦᱩᱭ ᱞᱮᱱᱟ᱾ ᱚᱱᱟ ᱟᱸᱡᱚᱢ ᱛᱮ, ᱚᱱᱟ ᱨᱮᱱᱟᱜ ᱯᱨᱚᱵᱷᱟᱵ ᱛᱮ ᱥᱚᱪᱤᱵᱟᱞᱚᱭ ᱯᱟᱥᱴᱟ ᱥᱮᱫ ᱠᱷᱚᱱ ᱨᱚᱯᱚᱲ ᱨᱮᱱᱟᱜ ᱠᱚ ᱫᱮᱞᱟ ᱞᱮᱫᱼᱟ᱾ ᱤᱱ ᱦᱤᱞᱳᱜ ST SC Development, Minorities, Backward Classes Welfare Department ᱨᱤᱱᱤᱡ ᱠᱚᱢᱤᱥᱚᱱᱚᱨ ᱠᱚᱢ ᱥᱮᱠᱨᱮᱴᱟᱨᱤ ᱢᱟᱹᱱᱤ ᱨᱩᱯᱟ ᱨᱚᱥᱚᱱ ᱥᱟᱦᱩ ᱟᱨ ᱰᱮᱯᱩᱴᱤ ᱰᱟᱭᱨᱮᱠᱴᱚᱨ ᱥᱚᱝᱜᱷᱚᱢᱤᱛᱨᱟ ᱫᱟᱥ ᱴᱷᱮᱱ ᱟᱹᱰᱤ ᱠᱮᱴᱮᱡ ᱛᱮ ᱫᱟᱹᱵᱤ ᱞᱮ ᱫᱚᱦᱚ ᱞᱮᱫᱼᱟ᱾ ᱛᱟᱭᱚᱢ ᱵᱚᱲᱦᱮ ᱠᱟᱛᱮ ᱳᱰᱤᱥᱟ ᱨᱤᱱ ᱥᱟᱱᱟᱢ ᱯᱟᱹᱴᱷᱩᱣᱟᱹ ᱠᱚ, ᱥᱟᱱᱟᱢ ᱟᱹᱫᱤᱵᱟᱹᱥᱤ ᱯᱟᱹᱴᱷᱩᱣᱟᱹ ᱠᱚ ᱥᱴᱟᱭᱯᱮᱱᱰ ᱮᱯᱞᱟᱭ ᱨᱮᱱᱟᱜ ᱫᱟᱣ ᱠᱚ ᱮᱢᱟ ᱠᱚᱣᱟ, ᱥᱟᱶᱛᱮ ᱥᱴᱟᱭᱯᱮᱱᱰ ᱴᱟᱠᱟ ᱵᱟᱲᱦᱟᱣ ᱨᱮᱱᱟᱜ ᱠᱟᱹᱢᱤ ᱦᱚᱨᱟ ᱠᱚ ᱥᱟᱵᱟ ᱢᱮᱱᱛᱮ ᱠᱟᱛᱷᱟ ᱠᱚ ᱮᱢ ᱠᱮᱫ ᱛᱟᱭᱚᱢ, ᱟᱞᱮᱭᱟᱜ ᱠᱚᱞᱮᱡᱽ ᱯᱟᱨᱦᱟᱲ ᱦᱩᱞ ᱫᱚ ᱛᱤᱱᱟᱹᱜ ᱜᱟᱱ ᱫᱤᱱ ᱞᱟᱹᱜᱤᱫ ᱞᱮ ᱛᱷᱩᱠᱟᱹᱢ ᱞᱮᱜᱼᱟ᱾ ᱢᱮᱱᱠᱷᱟᱱ ᱛᱮᱦᱮᱧ ᱳᱰᱤᱥᱟ ᱯᱚᱱᱚᱛ ᱥᱚᱨᱠᱟᱨ ᱚᱱᱟ ᱵᱟᱨᱭᱟ ᱫᱟᱹᱵᱤ ᱠᱷᱚᱱ ᱢᱤᱫᱴᱤᱡ ᱫᱟᱹᱵᱤ ᱯᱩᱨᱩᱱ ᱟᱠᱟᱫ ᱠᱷᱟᱹᱛᱤᱨ ᱟᱞᱮ ᱯᱟᱥᱴᱟ ᱥᱮᱫ ᱠᱷᱚᱱ, ᱟᱞᱮᱭᱟᱜ ᱜᱟᱶᱛᱟ ᱯᱟᱥᱴᱟ ᱥᱮᱫ ᱠᱷᱚᱱ ᱟᱹᱰᱤ ᱟᱹᱰᱤ ᱥᱟᱨᱦᱟᱣ ᱞᱮ ᱪᱟᱞᱟᱭ ᱠᱟᱱᱟ᱾ ᱟᱨ ᱢᱤᱫᱴᱟᱝ ᱫᱟᱹᱵᱤ ᱯᱩᱨᱩᱱ ᱞᱟᱹᱜᱤᱫ ᱛᱮ ᱳᱰᱤᱥᱟ ᱯᱚᱱᱚᱛ ᱥᱚᱨᱠᱟᱨ ᱴᱷᱮᱱ ᱟᱹᱰᱤ ᱠᱮᱴᱮᱡ ᱛᱮ ᱫᱟᱹᱵᱤ ᱞᱮ ᱫᱚᱦᱚᱭᱟ᱾ ᱛᱤᱱ ᱵᱷᱳᱨ ᱟᱞᱮᱭᱟᱜ ᱫᱟᱹᱵᱤ ᱵᱟᱝ ᱯᱩᱨᱩᱱᱚᱜᱼᱟ, ᱩᱱ ᱵᱷᱳᱨ ᱫᱚ ᱟᱞᱮᱭᱟᱜ ᱦᱩᱞᱥᱟᱹᱭ, ᱦᱩᱞᱜᱟᱹᱨ ᱟᱨ ᱦᱟᱝᱠᱟᱣ ᱫᱚᱢᱠᱟᱣ ᱡᱟᱸᱜᱮ ᱫᱟᱨᱟᱢ ᱫᱚ ᱱᱚᱝᱠᱟ ᱜᱮ ᱛᱚᱸᱜᱮ ᱛᱟᱦᱮᱸ ᱠᱚᱜᱼᱟ᱾